ᱯᱨᱚᱥᱟᱥᱚᱱ ᱴᱷᱮᱱ ᱱᱮᱦᱚᱨᱚᱜ ᱠᱟᱱᱟ ᱡᱮ ᱯᱨᱚᱥᱟᱥᱚᱱ ᱦᱟᱭᱟᱨ ᱥᱮᱠᱮᱱᱰᱟᱨᱤ ᱮᱰᱩᱠᱮᱥᱚᱱ ᱠᱚᱞᱮᱡᱽ ᱫᱚ ᱯᱳᱸᱣᱪᱷᱟᱣ ᱞᱟᱹᱜᱤᱫ᱾ ᱯᱟᱨᱜᱟᱱᱟ ᱵᱟᱵᱟ, ᱛᱮᱦᱮᱧ ᱡᱟᱦᱟᱸ ᱱᱚᱜᱼᱚᱭ ᱱᱤᱱᱟᱹᱜ ᱯᱟᱨᱜᱟᱱᱟ ᱵᱟᱵᱟ ᱯᱮ ᱥᱮᱴᱮᱨ ᱞᱮᱱᱟ ᱱᱚᱜᱼᱚᱭ ᱵᱷᱚᱴᱴᱚ ᱠᱚᱞᱮᱡᱽ ᱨᱮ, ᱪᱮᱫ ᱠᱷᱟᱹᱛᱤᱨ ᱯᱮ ᱥᱮᱴᱮᱨ ᱞᱮᱱᱟ ᱛᱮᱦᱮᱧ ᱫᱚ? ᱛᱮᱦᱮᱧ ᱫᱚ ᱦᱟᱸᱜ ᱟᱵᱚ ᱥᱟᱱᱟᱢ ᱜᱮᱵᱚᱱ ᱵᱟᱰᱟᱭᱟ, ᱫᱟᱛᱚᱱ ᱠᱚᱞᱮᱡᱽ ᱨᱮ ᱡᱟᱛᱮ ᱥᱟᱱᱛᱟᱲᱤ ᱯᱟᱹᱨᱥᱤ ᱛᱮ ᱥᱮ ᱥᱟᱱᱛᱟᱲᱤ ᱵᱷᱟᱥᱟ ᱞᱮᱠᱟᱛᱮ ᱥᱟᱱᱛᱟᱲᱤ ᱵᱤᱵᱷᱟᱜᱽ ᱪᱟᱹᱞᱩᱜ ᱢᱟ, ᱚᱱᱟᱨᱥ ᱮᱵᱚᱝ ᱯᱟᱥ, ᱱᱚᱜᱼᱚ ᱱᱚᱣᱟ ᱤᱫᱤ ᱠᱟᱛᱮ ᱜᱮ ᱫᱤᱨᱜᱷᱚ ᱫᱤᱱ ᱨᱮᱱᱟᱜ ᱢᱤᱫᱴᱟᱝ ᱫᱟᱹᱵᱤ ᱫᱟᱣᱟ ᱛᱟᱦᱮᱸ ᱠᱟᱱᱟ᱾ ᱚᱱᱟ ᱤᱫᱤ ᱠᱟᱛᱮ ᱜᱮ ᱢᱩᱪᱟᱹᱫ ᱡᱟᱦᱟᱸ ᱫᱟᱹᱵᱤ ᱦᱮᱡ ᱦᱩᱭ ᱞᱮᱱᱟ, ᱚᱱᱟ ᱫᱚ ᱚᱵᱚᱥᱛᱷᱟᱱ ᱵᱤᱠᱠᱷᱳᱵᱷ᱾ ᱚᱱᱟ ᱫᱚ ᱟᱯᱟᱛᱚᱛᱚ ᱦᱟᱸᱜ ᱢᱤᱫᱴᱟᱝ ᱯᱚᱡᱮᱴᱤᱵᱷ ᱡᱟᱭᱜᱟ ᱨᱮ ᱜᱟᱯᱟᱞᱢᱟᱨᱟᱣ ᱫᱚ ᱦᱩᱭᱮᱱ ᱜᱮᱭᱟ ᱯᱨᱤᱱᱥᱤᱯᱟᱞ ᱥᱟᱞᱟᱜ᱾ ᱟᱫᱚ ᱫᱩᱠᱮ ᱥᱚᱫᱚᱨ ᱠᱮᱜᱼᱟ ᱵᱚᱞᱛᱮ, ᱱᱚᱣᱟ ᱡᱮ ᱡᱟᱦᱟᱸ 2019 ᱠᱷᱚᱱ ᱵᱚᱱ ᱞᱟᱹᱭᱮᱫ ᱛᱟᱦᱮᱸᱫ, ᱮᱠᱪᱩᱭᱮᱞᱤ ᱯᱨᱚᱥᱮᱥ ᱫᱚ ᱮᱦᱚᱵ ᱟᱠᱟᱱᱟ ᱚᱱᱟ ᱢᱮ ᱪᱟᱸᱫᱚ᱾ ᱦᱮᱸ, ᱚᱱᱟ ᱞᱟᱦᱟ ᱨᱤᱱᱤᱡ ᱡᱟᱦᱟᱸᱭ ᱯᱨᱤᱱᱥᱤᱯᱟᱞ, ᱩᱱᱤ ᱴᱷᱤᱠ ᱴᱷᱟᱠ ᱵᱟᱭ ᱢᱮᱫ ᱞᱩᱛᱩᱨ ᱠᱟᱜᱼᱟ, ᱠᱳᱨᱳᱱᱟ ᱠᱷᱟᱹᱛᱤᱨ ᱛᱮ ᱚᱱᱟ ᱠᱚ ᱰᱤᱡᱚᱞᱵᱷ ᱪᱟᱵᱟ ᱞᱮᱱᱟ ᱡᱚᱛᱚᱣᱟᱜ᱾ ᱟᱫᱚ ᱦᱟᱸᱜ ᱱᱤᱛᱚᱜ ᱯᱨᱚᱥᱮᱥ ᱚᱱᱜᱳᱭᱤᱝ ᱨᱮ ᱢᱮᱱᱟᱜᱼᱟ, ᱮᱵᱚᱝ ᱟᱡ ᱮ ᱞᱟᱹᱞᱟᱹᱭ ᱠᱟᱱᱟ ᱱᱮᱥᱚᱜ ᱫᱚ ᱦᱟᱸᱜ ᱵᱟᱝ ᱜᱟᱱᱚᱜ ᱠᱟᱱ ᱜᱮᱭᱟ, ᱡᱮᱦᱮᱛᱩ ᱫᱮᱨᱤ ᱠᱟᱱᱟ᱾ ᱟᱫᱚ ᱚᱱᱟ ᱞᱮᱠᱟᱛᱮ ᱦᱤᱡᱩᱜ ᱠᱟᱱ ᱥᱤᱠᱠᱷᱟ ᱵᱚᱨᱥᱚ ᱥᱮ 2025-26 ᱡᱟᱦᱟᱸ ᱥᱤᱠᱠᱷᱟ ᱵᱚᱨᱥᱚ ᱱᱟᱦᱟᱜ ᱢᱮᱱᱟᱜᱼᱟ, ᱚᱱᱟ ᱨᱮᱫᱚ ᱟᱡ 100% ᱮ ᱪᱷᱩᱴᱟᱹᱜᱼᱟ᱾ ᱟᱨ ᱟᱡ ᱦᱚᱸ ᱟᱱᱛᱚᱨᱤᱠᱚᱛᱟᱨ ᱥᱟᱞᱟᱜ ᱜᱮ ᱞᱟᱹᱭ ᱠᱮᱜᱼᱟᱭ ᱡᱮ ᱱᱚᱰᱮ ᱫᱚ ᱦᱟᱸᱜ ᱵᱚᱱ ᱪᱟᱹᱞᱩ ᱦᱚᱪᱚ ᱫᱟᱲᱮᱭᱟᱜᱼᱟ᱾ ᱱᱤᱜ ᱱᱤᱭᱟᱹ ᱴᱩᱠᱩ ᱢᱤᱫᱴᱟᱝ ᱠᱟᱛᱷᱟᱭ ᱨᱚᱲ ᱠᱮᱜᱼᱟ, ᱡᱚᱫᱤᱭᱳ ᱮᱠᱛᱤᱭᱟᱨ ᱵᱟᱭᱨᱮ ᱨᱮᱱᱟᱜ, ᱵᱟᱦᱨᱮ ᱨᱮᱱᱟᱜ ᱨᱚᱲ ᱠᱟᱱ ᱛᱟᱭᱟ᱾ ᱛᱚᱵᱮ ᱯᱨᱚᱥᱮᱥ ᱱᱚᱜᱼᱚᱭ ᱢᱮ ᱪᱟᱸᱫᱚ ᱨᱮᱱᱟᱜ 10-12 ᱛᱟᱹᱨᱤᱠᱷ ᱥᱮᱱ ᱠᱷᱚᱱ ᱜᱮ ᱮᱛᱚᱦᱚᱵ ᱟᱠᱟᱱᱟ ᱮᱵᱚᱝ ᱯᱨᱚᱛᱮᱠᱴᱤ ᱰᱚᱠᱩᱢᱮᱱᱴᱥ ᱡᱮᱴᱟᱭ ᱫᱮᱠᱷᱟᱣ ᱠᱮᱫᱟ, ᱟᱞᱮ ᱦᱚᱸ ᱢᱚᱴᱟᱢᱩᱴᱤ ᱧᱮᱞ ᱵᱟᱲᱟ ᱠᱟᱛᱮ, ᱟᱸᱡᱚᱢ ᱵᱟᱲᱟ ᱠᱟᱛᱮ, ᱥᱟᱶ ᱨᱚᱯᱚᱲ ᱠᱟᱛᱮ, ᱥᱟᱶᱛᱮ ᱞᱳᱠᱟᱞ ᱯᱨᱚᱥᱟᱥᱚᱱ ᱱᱚᱰᱮ ᱜᱚᱲᱚ ᱥᱚᱯᱚᱦᱚᱫ ᱨᱮᱠᱚ ᱛᱟᱦᱮᱸ ᱠᱟᱱᱟ᱾ ᱱᱩᱠᱩ ᱦᱚᱸᱠᱚ ᱞᱟᱹᱞᱟᱹᱭ ᱠᱟᱱᱟ ᱡᱮ ᱢᱚᱴᱟᱢᱩᱴᱤ ᱦᱤᱡᱩᱜ ᱠᱟᱱ ᱵᱚᱨᱥᱚ ᱛᱮᱫᱚ ᱥᱟᱱᱛᱟᱲᱤ ᱵᱤᱵᱷᱟᱜᱽ ᱫᱚ ᱪᱟᱹᱞᱩᱜ ᱠᱟᱱᱟ᱾ ᱱᱤᱜ ᱱᱤᱭᱟᱹ ᱴᱩᱠᱩ ᱨᱚᱯᱚᱲ᱾ ᱟᱴᱮ ᱯᱟᱨᱜᱟᱱᱟ ᱵᱟᱵᱟ, ᱡᱟᱦᱟᱸ ᱧᱮᱞ ᱟᱠᱟᱱᱟ ᱡᱮ ᱟᱯᱮ ᱯᱮ ᱪᱷᱩᱴᱟᱹᱣ ᱠᱟᱱᱟ 19 ᱥᱟᱞ ᱠᱷᱚᱱ, ᱢᱮᱱᱠᱷᱟᱱ ᱱᱚᱜᱼᱚᱭ ᱛᱟᱞᱟ ᱢᱤᱫᱴᱮᱱ ᱜᱷᱟᱢᱴᱤ ᱛᱟᱦᱮᱸᱭᱮᱱᱟ 5 ᱵᱚᱪᱷᱚᱨ, ᱱᱚᱣᱟ ᱪᱮᱫ ᱢᱮᱱᱮᱫ ᱠᱟᱱᱟ? ᱱᱚᱣᱟ ᱠᱤ ᱮᱴᱟᱜ ᱡᱟᱹᱛᱤ ᱠᱷᱟᱱ ᱠᱤ ᱱᱚᱝᱠᱟ ᱦᱩᱭ ᱠᱚᱜᱼᱟ? ᱪᱮᱫ ᱢᱮᱱᱮᱫ ᱠᱟᱱᱟ? ᱵᱟᱝᱜᱮ, ᱱᱚᱣᱟ ᱫᱚ ᱮᱠᱪᱩᱭᱮᱞᱤ ᱠᱳᱨᱳᱱᱟᱨ ᱢᱤᱫᱴᱟᱝ ᱯᱤᱨᱤᱭᱳᱰ ᱛᱟᱦᱮᱸ ᱠᱟᱱᱟ᱾ ᱩᱱ ᱢᱟ ᱡᱷᱚᱛᱚ ᱜᱮᱵᱚᱱ ᱵᱟᱲᱟᱭᱟ, ᱡᱷᱚᱛᱚ ᱜᱮ ᱠᱟᱹᱢᱤ ᱠᱟᱹᱥᱱᱤ ᱚᱯᱷᱤᱥᱤᱭᱟᱞ ᱴᱳᱴᱟᱞᱤ ᱥᱴᱚᱯ ᱛᱟᱦᱮᱸ ᱠᱟᱱᱟ᱾ ᱢᱟᱱᱮ ᱱᱚᱣᱟ ᱵᱤᱥᱥᱚ ᱵᱨᱚᱦᱢᱟᱱᱰᱚ ᱜᱮ ᱥᱴᱚᱯ ᱞᱮᱱᱟ ᱢᱤᱫᱴᱟᱝ ᱵᱤᱥᱮᱥ ᱫᱤᱱ ᱵᱟ ᱵᱤᱥᱮᱥ ᱚᱠᱛᱚ, ᱡᱟᱦᱟᱸ ᱨᱮᱫᱚ ᱠᱟᱹᱢᱤ ᱠᱟᱹᱥᱱᱤ ᱦᱚᱸ ᱵᱟᱝ ᱦᱩᱭ ᱠᱟᱱᱟ, ᱚᱨᱛᱷᱚᱱᱳᱭᱛᱤᱠ ᱵᱷᱟᱵᱽ ᱛᱮᱦᱚᱸ ᱯᱟᱹᱪᱷᱞᱟᱹ ᱟᱠᱟᱱᱟᱭ ᱫᱤᱥᱚᱢ᱾ ᱱᱚᱜᱼᱚ ᱱᱚᱣᱟ ᱠᱚ ᱱᱚᱡᱚᱨ ᱨᱮ ᱫᱚᱦᱚ ᱠᱟᱛᱮ, ᱱᱚᱣᱟ ᱠᱚ ᱵᱚᱦᱚᱜ ᱨᱮ ᱫᱚᱦᱚ ᱠᱟᱛᱮ ᱜᱮ ᱟᱯᱟᱛᱚᱛᱚ ᱱᱟᱣᱟ ᱞᱮᱠᱟᱛᱮ ᱢᱤᱫᱴᱟᱝ ᱵᱷᱟᱵᱽᱱᱟ ᱮᱛᱚᱦᱚᱵ ᱦᱩᱭᱩᱜᱼᱟ᱾ ᱯᱨᱚᱥᱟᱥᱚᱱ ᱥᱟᱶᱛᱮ ᱠᱚᱞᱮᱡᱽ ᱠᱚᱨᱛᱨᱤᱯᱚᱠᱠᱷᱚ ᱮᱵᱚᱝ ᱜᱚᱵᱷᱚᱨᱱᱤᱝ ᱵᱚᱰᱤ ᱦᱚᱸ ᱵᱤᱥᱮᱥ ᱵᱷᱟᱵᱽ ᱛᱮᱜᱮ ᱠᱚ ᱱᱚᱡᱚᱨᱮᱜᱼᱟ᱾ ᱱᱚᱜᱼᱚ ᱱᱚᱣᱟ ᱠᱚ ᱵᱟᱰᱟᱭ ᱟᱠᱟᱱᱟ ᱟᱨ ᱟᱠᱚ ᱦᱚᱸᱠᱚ ᱨᱚᱯᱚᱲᱮᱱᱟ᱾ ᱛᱚ ᱱᱚᱜᱼᱚᱭ ᱡᱮ ᱜᱮᱯ, ᱱᱚᱣᱟ ᱫᱚ ᱯᱨᱟᱠᱨᱤᱛᱤᱠ ᱨᱮᱱᱟᱜ ᱢᱤᱫᱴᱟᱝ ᱢᱟᱨ ᱠᱟᱱᱟ᱾ ᱱᱚᱣᱟ ᱫᱚ ᱟᱵᱚ ᱦᱚᱸ ᱪᱮᱫ ᱵᱚᱱ ᱞᱟᱹᱭᱟ ᱟᱨ ᱟᱠᱚ ᱦᱚᱸ ᱪᱮᱫ ᱠᱚ ᱢᱮᱱᱟ᱾ ᱱᱚᱜᱼᱚ ᱱᱚᱣᱟ ᱡᱟᱭᱜᱟ ᱨᱮ ᱛᱤᱸᱜᱩ ᱠᱟᱛᱮ ᱜᱮ ᱟᱯᱟᱛᱚᱛᱚ ᱢᱤᱫᱴᱟᱝ ᱥᱚᱫᱩᱛᱛᱚᱨ ᱥᱮ ᱥᱚᱫ ᱵᱷᱟᱵᱽᱱᱟ ᱥᱮᱱ ᱪᱟᱞᱟᱣ ᱟᱠᱟᱱᱟ᱾ ᱟᱥᱚᱜ ᱟᱵᱚᱱ ᱠᱟᱞᱚᱢ ᱛᱮᱫᱚ ᱦᱟᱸᱜ ᱟᱵᱚᱨᱮᱱ ᱜᱤᱫᱽᱨᱟᱹ ᱠᱚ ᱵᱷᱚᱨᱛᱤ᱾ ᱢᱮᱱᱠᱷᱟᱱ ᱫᱚ ᱦᱤᱡᱩᱜ ᱠᱟᱱ ᱥᱮᱨᱢᱟ ᱫᱚ ᱪᱟᱹᱞᱩᱜ ᱠᱟᱱ ᱜᱮᱭᱟ, ᱡᱩᱫᱤ ᱵᱟᱠᱚ ᱠᱟᱹᱢᱤ ᱠᱷᱟᱱ᱾ ᱢᱮᱱᱠᱷᱟᱱ ᱯᱟᱨᱜᱟᱱᱟ ᱢᱚᱦᱚᱞ ᱯᱟᱦᱴᱟ ᱠᱷᱚᱱ ᱪᱮᱫ ᱠᱟᱹᱢᱤ ᱦᱚᱨᱟ ᱥᱟᱵᱚᱜ ᱠᱟᱱᱟ? ᱯᱟᱨᱜᱟᱱᱟ ᱢᱚᱦᱚᱞ ᱯᱟᱦᱴᱟ ᱠᱷᱚᱱ ᱫᱚ ᱱᱤᱭᱟᱹᱜᱮ ᱱᱚᱰᱮ ᱟᱯ ᱴᱩ ᱰᱮᱴ ᱠᱷᱚᱵᱚᱨ ᱦᱟᱛᱟᱣ ᱟᱡ ᱦᱚᱸᱭ ᱞᱟᱹᱭ ᱠᱮᱜᱼᱟ, ᱤᱧ ᱢᱟᱧ ᱠᱟᱹᱢᱤ ᱠᱟᱱ ᱜᱮ, ᱠᱟᱹᱢᱤ ᱠᱟᱱ ᱜᱮ, ᱟᱯᱮ ᱯᱟᱦᱴᱟ ᱠᱷᱚᱱ ᱦᱚᱸ ᱪᱤᱠᱟᱹᱛᱮ ᱦᱟᱭᱟᱨ ᱚᱛᱷᱟᱨᱤᱴᱤ ᱵᱟ ᱦᱟᱭᱟᱨ ᱮᱰᱩᱠᱮᱥᱚᱱ ᱫᱚᱯᱛᱚᱨ ᱠᱚᱨᱮ ᱪᱤᱠᱟᱹᱛᱮ ᱥᱮᱴᱮᱨᱚᱜ ᱜᱟᱱᱚᱜᱼᱟ, ᱚᱱᱟ ᱦᱟᱸᱜ ᱮ ᱞᱟᱹᱭ ᱠᱮᱜᱼᱟ᱾ ᱟᱯᱮ ᱦᱚᱸ ᱠᱷᱚᱡᱽ ᱛᱚᱞᱟᱥ ᱦᱟᱛᱟᱣ ᱯᱮ, ᱢᱟᱱᱮ ᱡᱷᱚᱛᱚ ᱠᱚᱛᱮ ᱵᱚᱱ ᱠᱷᱚᱡᱽ ᱛᱚᱞᱟᱥ᱾ ᱱᱮᱜ ᱱᱤᱭᱟᱹ ᱜᱮ ᱱᱟᱦᱟᱜ᱾ ᱮᱵᱟᱨᱮ ᱪᱮᱛᱟᱱ ᱢᱚᱦᱚᱞ ᱨᱮᱱ ᱟᱵᱚᱨᱮᱱ ᱡᱟᱦᱟᱸᱭ ᱠᱚ ᱢᱮᱱᱟᱜ ᱠᱚᱣᱟ ᱱᱮᱛᱨᱤᱛᱛᱚ ᱠᱚ, ᱩᱱᱠᱩ ᱥᱟᱞᱟᱜ ᱨᱚᱯᱚᱲ ᱦᱩᱭᱩᱜᱼᱟ, ᱩᱱᱠᱩ ᱦᱚᱸ ᱠᱚ ᱨᱚᱯᱚᱲ ᱛᱟᱵᱚᱱᱟ᱾ ᱠᱟᱨᱚᱱ ᱱᱚᱰᱮ ᱫᱚ ᱰᱤᱵᱮᱴ ᱨᱮᱱᱟᱜ ᱡᱟᱭᱜᱟ ᱜᱮ ᱱᱟᱦᱟᱜ ᱵᱟᱝ ᱧᱮᱞ ᱞᱮᱱᱟ᱾ ᱯᱨᱚᱥᱟᱥᱚᱱᱮᱢ ᱞᱟᱹᱭ ᱟᱨ ᱠᱚᱞᱮᱡᱽ ᱠᱚᱨᱛᱨᱤᱯᱚᱠᱠᱷᱚᱢ ᱞᱟᱹᱭ, ᱡᱷᱚᱛᱚ ᱜᱮ ᱢᱤᱫᱴᱟᱝ ᱥᱚᱫᱤᱪᱪᱷᱟ ᱫᱚ ᱢᱮᱱᱟᱜ ᱜᱮᱭᱟ, ᱮᱵᱚᱝ ᱯᱨᱚᱥᱮᱥᱤᱝ ᱜᱮ ᱠᱳᱱᱳ ᱠᱟᱨᱚᱱ ᱛᱮ ᱛᱟᱭᱚᱢ ᱟᱠᱟᱱᱟ, ᱱᱚᱜᱼᱚ ᱱᱚᱣᱟ ᱜᱮ ᱫᱩᱠ ᱦᱚᱸᱠᱚ ᱯᱨᱚᱠᱟᱥᱮᱜᱼᱟ᱾ ᱱᱤᱭᱟᱹ ᱜᱮ᱾ ᱩᱯᱨᱩᱢ ᱴᱟᱜ ᱠᱟᱹᱴᱤᱡ ᱢᱮᱱ ᱵᱤᱱ᱾ ᱟᱹᱞᱤᱧ ᱫᱚ ᱦᱟᱸᱜ ᱟᱯᱟᱛᱚᱛᱚ ᱠᱷᱚᱲᱜᱚᱯᱩᱨ ᱛᱚᱞᱟᱴ ᱡᱚᱜᱚ ᱯᱟᱨᱜᱟᱱᱟ ᱪᱳᱭᱛᱚᱱᱱᱚ ᱥᱚᱨᱮᱱ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾